जो है ᱛᱮᱦᱮᱧ ᱥᱮᱴᱮᱨ ᱦᱩᱭ ᱠᱟᱱᱟ ᱢᱩᱥᱱᱮᱥᱚᱨ, ᱡᱟᱦᱟᱸ ᱠᱤ ᱫᱮᱵᱟ ᱴᱮᱱᱴ ᱦᱟᱣᱩᱥ ᱨᱮᱱᱟᱜ ᱥᱴᱤᱞ ᱜᱨᱤᱞ ᱜᱮᱴ ᱱᱚᱰᱮ ᱠᱚ ᱛᱮᱭᱟᱨᱮᱜᱼᱟ ᱱᱟᱣᱟ ᱜᱮ᱾ ᱟᱨ ᱚᱱᱟᱛᱮ ᱧᱮᱧᱮᱞ ᱦᱮᱡ ᱦᱩᱭ ᱠᱟᱱᱟ ᱪᱮᱫ ᱞᱮᱠᱟ ᱠᱚ ᱛᱮᱭᱟᱨᱮᱜᱼᱟ᱾ ᱜᱮᱴ ᱨᱮᱰᱤ ᱦᱩᱭᱩᱜ ᱠᱟᱱᱟ, ᱡᱟᱦᱟᱸ ᱠᱤ ᱜᱨᱤᱞ ᱜᱮᱴ ᱥᱴᱤᱞ ᱨᱮᱱᱟᱜ ᱱᱚᱜᱼᱚᱭ ᱛᱮᱭᱟᱨᱚᱜ ᱠᱟᱱᱟ, ᱱᱚᱣᱟ ᱯᱮ ᱧᱮᱞᱮᱜᱼᱟ᱾ ᱥᱟᱯᱲᱟᱣ ᱪᱟᱹᱞᱩ ᱟᱠᱟᱱ ᱜᱮᱭᱟ᱾ ᱱᱚᱜᱼᱚᱭ ᱡᱟᱦᱟᱸ ᱠᱤ ᱥᱴᱤᱞ ᱜᱨᱤᱞ ᱞᱮ ᱛᱮᱭᱟᱨᱮᱜᱼᱟ, ᱥᱟᱯᱲᱟᱣ ᱠᱚ ᱪᱟᱹᱞᱩ ᱟᱠᱟᱫᱼᱟ᱾ ᱦᱟᱱᱮ ᱧᱮᱞᱮᱫ ᱠᱚᱣᱟ, ᱱᱩᱠᱩ ᱜᱤᱫᱽᱨᱟᱹ ᱠᱚ ᱫᱮᱡ ᱟᱠᱟᱱ ᱜᱮᱭᱟ ᱱᱚᱰᱮ ᱟᱹᱰᱤ ᱜᱟᱱ᱾ ᱛᱤᱱᱟᱹᱜ ᱥᱴᱨᱚᱝ ᱠᱚ ᱛᱮᱭᱟᱨᱮᱜᱼᱟ᱾ ᱛᱚ ᱱᱩᱠᱩ ᱢᱤᱥᱛᱨᱤ ᱠᱚ ᱱᱚᱰᱮ ᱠᱚ ᱛᱟᱦᱮᱱ ᱠᱟᱱ ᱛᱟᱦᱮᱸᱫ᱾ ᱱᱚᱜᱼᱚᱭ ᱯᱷᱞᱟᱭ ᱱᱚᱰᱮ ᱠᱚ ᱞᱟᱜᱟᱣ ᱟᱠᱟᱫ, ᱱᱚᱜᱼᱚ ᱱᱚᱣᱟ ᱫᱚ ᱯᱷᱞᱟᱭ᱾ ᱰᱤᱜᱽᱨᱤ ᱱᱚᱛᱮ ᱨᱮᱦᱚᱸ ᱟᱨ ᱱᱚᱛᱮ ᱨᱮ ᱡᱷᱟᱹᱞ ᱠᱷᱚᱱ ᱧᱮᱞ ᱦᱚᱸ ᱧᱚᱜ ᱯᱮ ᱛᱟᱵᱚᱱᱟ ᱪᱮᱫ ᱞᱮᱠᱟ ᱧᱮᱞᱚᱜ ᱠᱟᱱᱟ᱾ ᱥᱟᱺᱜᱤᱧ ᱫᱚ ᱦᱩᱭᱱᱟ ᱱᱚᱣᱟ ᱢᱚᱴᱟᱢᱩᱴᱤ ᱢᱮᱱᱟᱜᱼᱟ 40 ᱯᱷᱩᱴ ᱥᱮ ᱛᱤᱱᱟᱹᱜ ᱯᱷᱩᱴ? 40 ᱯᱷᱩᱴ? 80 ᱯᱷᱩᱴ, ᱱᱚᱝᱠᱟ ᱛᱮ ᱦᱩᱭᱱᱟ 80 ᱯᱷᱩᱴ ᱢᱮᱱᱟᱜ ᱟᱠᱟᱫᱼᱟ᱾ ᱟᱨ ᱱᱚᱣᱟ ᱡᱮ ᱚᱠᱟ ᱨᱮᱠᱚ ᱫᱮᱡᱚᱜᱼᱟ ᱱᱟᱜ, ᱜᱮᱴ ᱠᱷᱚᱱ ᱠᱚ ᱵᱚᱞᱚᱱᱟ, ᱥᱟᱢᱱᱟ ᱨᱮ ᱚᱠᱟ, ᱚᱱᱟ ᱫᱚ ᱱᱟᱜ 12 ᱯᱷᱩᱴ ᱢᱮᱱᱟᱜᱼᱟ᱾ ᱡᱟᱦᱟᱸ ᱠᱤ ᱱᱟᱣᱟ ᱰᱤᱡᱟᱭᱤᱱ ᱛᱮ, ᱢᱟᱱᱮ ᱱᱟᱣᱟ ᱴᱮᱠᱱᱤᱠᱮᱞ ᱤᱫᱤ ᱠᱟᱛᱮ ᱱᱚᱣᱟ ᱜᱮᱴ ᱫᱚ ᱱᱟᱜ ᱛᱮᱭᱟᱨᱚᱜ ᱠᱟᱱᱟ᱾ ᱛᱚ ᱚᱱᱟ ᱫᱚ ᱥᱴᱟᱨᱴᱤᱝ ᱠᱟᱱᱟ, ᱮᱦᱚᱵ ᱪᱟᱹᱞᱩ ᱟᱠᱟᱱ ᱜᱮᱭᱟ, ᱛᱚ ᱟᱹᱣᱨᱤ ᱪᱟᱵᱟᱜᱼᱟ᱾ ᱱᱚᱣᱟ ᱪᱟᱵᱟ ᱞᱟᱹᱜᱤᱫ ᱴᱟᱭᱤᱢ ᱞᱟᱜᱟᱜᱼᱟ, ᱛᱤᱥᱚᱜ ᱪᱟᱵᱟᱜᱼᱟ ᱚᱱᱟ ᱟᱯᱰᱮᱴ ᱱᱟᱜ ᱤᱧ ᱞᱟᱹᱭ ᱟᱯᱮ ᱛᱟᱵᱚᱣᱟ᱾ ᱟᱨ ᱪᱮᱫ ᱤᱧ ᱞᱟᱹᱭᱟ, ᱢᱮᱠᱥᱤᱢᱟᱢ ᱠᱟᱹᱡ ᱢᱤᱥᱛᱨᱤ ᱱᱟᱜ ᱤᱧ ᱠᱩᱞᱤ ᱧᱚᱜ ᱠᱚ ᱛᱟᱵᱚᱣᱟ, ᱢᱤᱥᱛᱨᱤ ᱪᱮᱫ ᱠᱚ ᱞᱟᱹᱭᱟ, ᱛᱤᱥ ᱠᱚ ᱪᱟᱵᱟᱜᱼᱟ, ᱛᱤᱥ ᱠᱚ ᱮᱦᱚᱵ ᱠᱟᱜᱼᱟ, ᱟᱨ ᱱᱚᱣᱟ ᱨᱮᱱᱟᱜ ᱠᱳᱣᱟᱞᱤᱴᱤ ᱪᱮᱫ ᱞᱮᱠᱟ ᱠᱚ ᱛᱮᱭᱟᱨᱮᱜᱼᱟ ᱟᱨ ᱪᱮᱫ ᱞᱮᱠᱟ ᱧᱮᱞᱚᱜᱼᱟ, ᱚᱱᱟ ᱱᱟᱜ ᱤᱧ ᱢᱟᱱᱮ ᱠᱩᱞᱤ ᱠᱟᱛᱮᱧ ᱵᱟᱰᱟᱭ ᱦᱚᱪᱚ ᱯᱮ ᱛᱟᱵᱚᱣᱟ᱾ ᱟᱪᱪᱷᱟ, ᱱᱚᱰᱮ ᱫᱚ ᱱᱟᱜ ᱠᱚ ᱪᱷᱩᱴᱟᱹᱣ ᱟᱠᱟᱱ ᱱᱩᱠᱩ ᱢᱤᱥᱛᱨᱤ ᱠᱚᱲᱟ᱾ ᱡᱟᱠ, ᱟᱹᱭᱩᱵ ᱪᱟᱵᱟᱭ ᱨᱮᱦᱚᱸ ᱱᱚᱰᱮ ᱠᱚ ᱪᱷᱩᱴᱟᱹᱣ ᱟᱠᱟᱱ ᱜᱮᱭᱟ ᱠᱟᱹᱢᱤ, ᱪᱮᱫ ᱞᱮᱠᱟ ᱨᱮ ᱞᱚᱜᱚᱱ ᱠᱚ ᱪᱟᱵᱟᱭᱟ ᱱᱚᱣᱟ ᱠᱟᱹᱢᱤ, ᱱᱚᱣᱟ ᱜᱨᱤᱞ ᱜᱮᱴ ᱛᱮᱭᱟᱨ᱾ ᱛᱚ ᱩᱱᱠᱩᱣᱟᱜ ᱢᱚᱪᱟ ᱛᱮᱦᱚᱸ ᱠᱟᱹᱡ ᱟᱸᱡᱚᱢ ᱟᱵᱚ, ᱛᱤᱥ ᱠᱷᱚᱱ ᱠᱚ ᱪᱷᱩᱴᱟᱹᱣ ᱠᱟᱱᱟ, ᱛᱤᱥ ᱠᱚ ᱠᱚᱢᱯᱞᱤᱴ ᱞᱟᱹᱜᱤᱫ ᱱᱚᱣᱟ ᱜᱨᱤᱞ ᱜᱮᱴ ᱠᱟᱹᱢᱤ ᱪᱟᱵᱟ ᱠᱟᱛᱮ ᱚᱠᱟᱨᱮ ᱯᱨᱚᱛᱷᱚᱢ ᱠᱚ ᱥᱚᱭᱟ, ᱟᱨ ᱚᱱᱟ ᱟᱯᱰᱮᱴ ᱨᱮᱱᱟᱜ ᱱᱩᱠᱩ ᱴᱷᱮᱱ, ᱱᱩᱠᱩᱣᱟᱜ ᱢᱚᱪᱟ ᱠᱷᱚᱱ ᱵᱚᱱ ᱵᱟᱲᱟᱭᱟ᱾ ᱛᱚ ᱩᱱᱠᱩᱧ ᱠᱩᱞᱤ ᱠᱚᱣᱟ᱾ ᱯᱨᱚᱛᱷᱚᱢᱤᱧ ᱠᱩᱞᱤᱭᱮᱭᱟ, ᱜᱚᱢᱠᱮ, ᱢᱟᱥᱮ ᱟᱹᱵᱤᱱᱟᱜ ᱧᱩᱛᱩᱢ ᱫᱚ ᱦᱩᱭᱩᱜ ᱠᱟᱱᱟ ᱰᱟᱠᱛᱟᱨ᱾ ᱟᱨ 2 ᱥᱚᱯᱛᱟᱦ ᱦᱩᱭᱩᱜ ᱠᱟᱱᱟ ᱠᱟᱹᱢᱤ ᱪᱟᱹᱞᱩ ᱟᱠᱟᱱᱟ᱾ ᱛᱟᱦᱚᱞᱮ ᱠᱤ 60% ᱠᱟᱹᱢᱤ ᱢᱟ ᱪᱟᱵᱟ ᱟᱠᱟᱱᱟ᱾ ᱟᱨ ᱱᱚᱣᱟ ᱟᱵᱚ ᱱᱟᱣᱟ ᱯᱩᱭᱞᱩ ᱨᱮᱜᱮ ᱱᱟᱦᱟᱜ ᱯᱟᱞᱮᱱ ᱮᱦᱚᱵ ᱞᱮᱠᱟᱞᱤᱧ ᱟᱹᱭᱠᱟᱹᱣᱮᱫᱼᱟ᱾ ᱯᱨᱚᱛᱷᱚᱢ ᱫᱚ ᱯᱟᱞᱮᱱ ᱧᱩᱨᱩᱜ ᱠᱟᱱᱟ ᱛᱟᱵᱚᱱ ᱵᱟᱞᱮᱥᱚᱨ, ᱪᱟᱱᱫᱤᱠᱷᱚᱢᱚᱞ ᱨᱮ᱾ ᱟᱫᱚ ᱟᱵᱚ ᱪᱮᱫ ᱞᱮᱠᱟ ᱰᱤᱡᱟᱭᱤᱱ ᱠᱚ ᱦᱩᱭ ᱟᱠᱟᱱᱟ ᱥᱮ ᱵᱟᱝ, ᱚᱱᱟ ᱫᱚ ᱵᱟᱹᱞᱤᱧ ᱵᱟᱲᱟᱭᱟ᱾ ᱟᱹᱞᱤᱧ ᱢᱟ ᱢᱤᱥᱛᱨᱤ ᱦᱚᱲ ᱠᱟᱹᱢᱤ ᱜᱮᱞᱤᱧ ᱠᱟᱹᱢᱤ ᱠᱟᱱᱟ᱾ ᱟᱫᱚ ᱯᱟᱵᱽᱞᱤᱠ ᱜᱮᱠᱚ ᱞᱟᱹᱭᱟ ᱵᱟᱝ ᱵᱮᱥ ᱦᱩᱭ ᱟᱠᱟᱱᱟ ᱥᱮ ᱵᱟᱝ᱾ ᱟᱹᱵᱤᱱᱟᱜ ᱩᱭᱦᱟᱹᱨ ᱪᱮᱫ ᱞᱮᱠᱟ, ᱪᱮᱫ ᱞᱮᱠᱟ ᱱᱚᱣᱟ ᱜᱮᱴ ᱵᱤᱱ ᱛᱮᱭᱟᱨ ᱠᱟᱜᱼᱟ ᱢᱮᱱᱛᱮ? ᱱᱚᱝᱠᱟ ᱢᱟ ᱯᱷᱟᱥᱴ ᱴᱟᱭᱤᱢ ᱢᱤᱫᱴᱟᱝ ᱵᱮᱱᱟᱣ ᱦᱩᱭ ᱞᱮᱱᱟ, ᱱᱚᱣᱟ ᱥᱮᱠᱮᱱᱰ ᱴᱟᱭᱤᱢ ᱦᱩᱭᱩᱜ ᱠᱟᱱᱟ᱾ ᱡᱮ ᱯᱷᱟᱥᱴ ᱴᱟᱭᱤᱢ ᱠᱷᱚᱱ ᱥᱮᱠᱮᱱᱰ ᱴᱟᱭᱤᱢ ᱟᱨ ᱠᱟᱹᱡ ᱱᱟᱯᱟᱭ ᱦᱩᱭᱩᱜ ᱠᱟᱱ ᱞᱮᱠᱟᱞᱤᱧ ᱢᱚᱱᱮᱭᱟ᱾ ᱚᱱᱟ ᱜᱮ ᱛᱤᱱᱟᱹᱜ ᱥᱟᱠᱥᱮᱥ ᱦᱩᱭᱩᱜ ᱠᱟᱱᱟ, ᱚᱱᱟ ᱵᱟᱹᱞᱤᱧ ᱵᱟᱲᱟᱭ ᱫᱟᱲᱮᱭᱟᱜ ᱠᱟᱱᱟ᱾ ᱟᱪᱪᱷᱟ, ᱢᱤᱫᱴᱮᱱ ᱠᱩᱠᱞᱤ ᱵᱮᱱᱟ ᱵᱤᱱ, ᱱᱚᱜᱼᱚᱭ ᱜᱨᱤᱞ ᱯᱮ ᱵᱮᱱᱟᱣ ᱠᱟᱫᱟ, ᱱᱚᱣᱟ ᱜᱮᱴ ᱯᱮ ᱛᱮᱭᱟᱨ ᱠᱟᱫᱟ, ᱱᱚᱣᱟ ᱛᱤᱱᱟᱹᱜ ᱯᱷᱩᱴ ᱡᱷᱟᱹᱞ ᱛᱤᱱᱟᱹᱜ ᱢᱮᱱᱟᱜᱼᱟ? ᱱᱚᱣᱟ ᱫᱚ ᱢᱚᱴᱟᱢᱩᱴᱤ ᱴᱳᱴᱟᱞ ᱟᱵᱚ 80 ᱯᱷᱩᱴ ᱦᱩᱭᱩᱜ ᱠᱟᱱᱟ᱾ ᱢᱟᱱᱮ ᱱᱚᱝᱠᱟ ᱡᱷᱟᱹᱞ ᱜᱮ 80 ᱯᱷᱩᱴ ᱦᱩᱭᱩᱜᱼᱟ? ᱦᱳᱭ, ᱡᱷᱟᱹᱞ ᱜᱮ 80 ᱯᱷᱩᱴ᱾ ᱛᱟᱨᱯᱚᱨᱮ ᱱᱚᱣᱟ ᱨᱮᱱᱟᱜ ᱚᱥᱟᱨ ᱛᱤᱱᱟᱹᱜ ᱢᱮᱱᱟᱜᱼᱟ? ᱱᱚᱝᱠᱟ ᱛᱟᱲᱟᱢ ᱟᱠᱚ? ᱱᱚᱣᱟ ᱛᱟᱵᱚᱱ ᱦᱩᱭᱩᱜ ᱠᱟᱱᱟ 3 ᱯᱷᱩᱴ ᱦᱩᱭᱩᱜ ᱠᱟᱱᱟ᱾ ᱱᱚᱰᱮ ᱠᱷᱚᱱ ᱱᱚᱰᱮ 3 ᱯᱷᱩᱴᱚᱜᱼᱟ᱾ ᱟᱨ ᱱᱚᱝᱠᱟ ᱫᱚ ᱩᱥᱩᱞ ᱛᱤᱱᱟᱹᱜ ᱦᱟᱸᱜ ᱵᱚᱱ ᱛᱮᱭᱟᱨᱟ ᱱᱚᱣᱟ ᱵᱮᱠ ᱥᱟᱭᱤᱰ? ᱦᱮᱸ, ᱚᱱᱟ ᱛᱟᱵᱚᱱ ᱦᱩᱭᱩᱜ ᱠᱟᱱᱟ 9 ᱯᱷᱩᱴ, ᱥᱟᱢᱱᱟ ᱦᱩᱭᱩᱜ ᱠᱟᱱᱟ 8.5 ᱯᱷᱩᱴ᱾ ᱚ, ᱱᱚᱜᱼᱚ ᱱᱚᱣᱟ ᱥᱟᱢᱱᱟ ᱱᱟᱦᱟᱜ ᱚᱠᱟ ᱵᱚᱱ ᱢᱮᱱᱮᱫᱼᱟ? ᱯᱷᱨᱚᱱᱴ ᱛᱟᱵᱚᱱ ᱦᱩᱭᱩᱜ ᱠᱟᱱᱟ 8.5 ᱯᱷᱩᱴ᱾ 8.5 ᱯᱷᱩᱴ ᱵᱟ? ᱚ᱾ ᱟᱨ ᱱᱚᱰᱮ ᱱᱚᱜᱼᱚ ᱱᱚᱝᱠᱟ ᱛᱟᱲᱟᱢ ᱵᱚᱞᱚᱱ ᱫᱚᱠᱚ ᱱᱚᱰᱮ? ᱢᱚᱱᱫᱤᱨ᱾ ᱱᱚᱣᱟ? ᱦᱳᱭ, ᱢᱚᱱᱫᱤᱨ ᱞᱮᱠᱟ᱾ ᱢᱮᱱ ᱜᱮᱴ ᱨᱮᱭᱟᱜ ᱥᱮ? ᱟᱪᱪᱷᱟ, ᱱᱚᱝᱠᱟᱛᱮ ᱱᱚᱜᱼᱚ ᱱᱚᱰᱮ ᱠᱷᱚᱱ ᱱᱚᱰᱮ ᱫᱷᱟᱹᱵᱤᱡ ᱱᱚᱣᱟ ᱛᱤᱱᱟᱹᱜ ᱚᱥᱟᱨᱟ? ᱡᱷᱟᱹᱞ ᱛᱤᱱᱟᱹᱜ ᱟᱨ ᱱᱚᱝᱠᱟᱛᱮ ᱛᱤᱱᱟᱹᱜ? ᱱᱚᱰᱮ 12 ᱯᱷᱩᱴ ᱛᱟᱵᱚᱱ ᱢᱮᱱᱟᱜᱼᱟ, ᱢᱟᱱᱮ ᱫᱩᱣᱟᱹᱨ ᱥᱟᱢᱱᱟ ᱫᱩᱣᱟᱹᱨ᱾ ᱟᱨ ᱵᱮᱠ ᱥᱟᱭᱤᱰ ᱦᱚᱸ 12 ᱯᱷᱩᱴ ᱜᱮ ᱛᱟᱦᱮᱱᱟ᱾ ᱦᱟᱱᱛᱮ ᱢᱟᱱᱮ ᱫᱩᱭ ᱥᱟᱭᱤᱰ ᱠᱷᱚᱱ ᱡᱮᱱᱴᱥ ᱞᱮᱰᱤᱥ ᱵᱟᱠᱷᱨᱟ ᱦᱚᱲ ᱠᱚ ᱵᱟᱝ ᱠᱚ ᱦᱤᱡᱩᱜᱼᱟ, ᱢᱟᱱᱮ ᱢᱤᱰᱤᱞ ᱨᱮᱠᱚ ᱵᱚᱞᱚᱱᱟ᱾ ᱢᱤᱰᱤᱞ ᱨᱮᱠᱚ ᱵᱚᱞᱚᱱᱟ᱾ ᱡᱟ, ᱟᱹᱰᱤ ᱵᱷᱟᱹᱜᱤ ᱥᱟᱯᱲᱟᱣ ᱦᱩᱭ ᱠᱟᱱᱟ᱾ ᱛᱟᱨ ᱢᱟᱱᱮ 80 ᱯᱷᱩᱴ, ᱢᱟᱱᱮ ᱱᱚᱸᱰᱮ ᱠᱷᱚᱱᱟᱜ ᱦᱟᱸᱰᱮ ᱫᱷᱟᱹᱵᱤᱡ ᱫᱚ 40 ᱯᱷᱩᱴ ᱦᱩᱭᱩᱜ ᱠᱟᱱᱟ᱾ ᱫᱮᱱ ᱚᱸᱰᱮ ᱠᱷᱚᱱᱟᱜ ᱦᱟᱱᱛᱮ 40 ᱯᱷᱩᱴ᱾ ᱟᱪᱪᱷᱟ, ᱟᱹᱰᱤ ᱡᱷᱟᱹᱞ᱾ ᱟᱨ ᱢᱤᱥᱛᱨᱤ ᱟᱨ ᱢᱤᱫᱴᱮᱱ ᱢᱮᱱᱟᱭᱟ ᱟᱥᱤᱥᱴᱮᱱᱴ ᱢᱟᱹᱞᱤᱠ᱾ ᱡᱚᱦᱟᱨ ᱜᱮ ᱥᱟᱱᱟᱢ ᱠᱚ᱾ ᱟᱫᱚ ᱱᱚᱜᱼᱚᱭ ᱦᱟᱸᱜ ᱞᱮ ᱠᱩᱨᱩᱢᱩᱴᱩ ᱞᱮ ᱪᱷᱩᱴᱟᱹᱣ ᱟᱠᱟᱱ ᱜᱮᱭᱟ᱾ ᱟᱵᱚ ᱡᱟᱛᱨᱟ ᱥᱟᱢᱱᱟ ᱜᱮᱴ, ᱯᱷᱨᱚᱱᱴ ᱜᱮᱴ ᱱᱟᱦᱟᱜ᱾ ᱡᱟᱦᱳ, ᱢᱚᱱᱮ ᱵᱟᱲᱟᱭᱮᱫᱼᱟ ᱞᱤᱧ ᱟᱫᱚ ᱱᱟᱦᱟᱜ ᱛᱟᱭᱚᱢ ᱛᱟᱭᱚᱢ ᱱᱟᱦᱟᱜ ᱞᱤᱧ, ᱡᱚᱛᱚ ᱠᱷᱚᱱᱟᱜ ᱞᱤᱧ ᱛᱟᱭᱚᱢ ᱟᱠᱟᱱᱟ ᱱᱟᱦᱟᱜ ᱞᱤᱧ ᱡᱩᱛ ᱟᱠᱟᱫᱼᱟ᱾ ᱛᱚ ᱵᱷᱟᱹᱜᱤ ᱜᱮ ᱱᱟᱦᱟᱜ ᱞᱤᱧ ᱡᱩᱛᱟ, ᱡᱚᱛᱚ ᱦᱚᱲ ᱜᱮ ᱵᱚ ᱥᱟᱨᱦᱟᱣ ᱢᱟ᱾ ᱵᱷᱟᱹᱜᱤ ᱜᱮ ᱱᱟᱦᱟᱜ ᱩᱱᱤ ᱟᱨ ᱠᱚ ᱠᱚᱨᱮ ᱠᱷᱚᱱ ᱫᱚ ᱱᱟᱦᱟᱜ ᱞᱤᱧ ᱡᱩᱛᱟ ᱞᱤᱧ ᱢᱚᱱᱮ ᱟᱠᱟᱫᱼᱟ ᱞᱤᱧ᱾ ᱚᱱᱟ ᱫᱤᱱ ᱦᱟᱱᱟ ᱧᱮᱞ ᱟᱠᱟᱫᱼᱟ ᱵᱚ, ᱛᱚ ᱚᱱᱟ ᱠᱚ ᱢᱟᱱᱮ ᱤᱱᱠᱟᱹ ᱜᱮ ᱱᱟᱦᱟᱜ ᱵᱚ ᱧᱮᱞᱟ᱾ ᱟᱨᱦᱚᱸ ᱱᱚᱣᱟ ᱠᱟᱹᱴᱤᱡ, ᱟᱨᱦᱚᱸ ᱠᱟᱹᱴᱤᱡ ᱰᱤᱡᱟᱭᱤᱱ ᱵᱚ ᱧᱮᱞ ᱞᱮᱠᱷᱟᱱ ᱯᱟᱞᱮᱱ ᱱᱟᱦᱟᱜ ᱵᱷᱟᱹᱜᱤ ᱵᱚ ᱵᱩᱡᱷᱟᱹᱣᱟ ᱱᱟᱦᱟᱜ᱾ ᱚᱱᱟ ᱛᱮᱜᱮ ᱱᱟᱦᱟᱜ ᱡᱩᱛ ᱠᱚ ᱪᱟᱹᱞᱩ ᱟᱠᱟᱱ ᱜᱮᱭᱟ᱾ ᱟᱵᱚ ᱵᱟᱞᱮᱥᱚᱨ, ᱚᱱᱟ ᱫᱚ ᱱᱟᱦᱟᱜ ᱪᱟᱱᱫᱤᱯᱩᱨ ᱨᱮ 11 ᱛᱟᱹᱨᱤᱠᱷ, ᱡᱟᱱᱩᱣᱟᱨᱤ 11 ᱱᱟᱦᱟᱜ ᱢᱮᱱᱟᱜ ᱟᱠᱟᱫᱼᱟ᱾ ᱛᱚ ᱡᱚᱛᱚ ᱠᱚᱜᱮ ᱵᱚ ᱥᱮᱴᱮᱨᱚᱜ ᱢᱟ ᱚᱸᱰᱮ, ᱟᱨ ᱡᱟᱛᱨᱟ ᱠᱚᱵᱚ ᱧᱮᱞ ᱢᱟ, ᱚᱱᱟ ᱥᱟᱶᱛᱮ ᱮᱱᱡᱚᱭ ᱢᱟᱵᱚ ᱱᱚᱣᱟ ᱜᱮᱴ ᱯᱷᱨᱚᱱᱴ ᱥᱟᱢᱱᱟ ᱨᱮ ᱚᱠᱚᱭ ᱠᱚ ᱡᱩᱫᱤ ᱨᱟᱹᱥᱠᱟᱹ ᱨᱮ ᱟᱨᱦᱚᱸ ᱠᱟᱹᱴᱤᱡ ᱞᱤᱧ ᱞᱟᱹᱭ ᱧᱚᱜ ᱜᱮᱭᱟ᱾ ᱛᱚ ᱱᱚᱣᱟ ᱫᱚ ᱱᱟᱦᱟᱜ ᱥᱟᱯᱲᱟᱣ ᱟᱠᱟᱫ ᱵᱚ ᱟᱵᱚ ᱫᱮᱵᱟ ᱴᱮᱱᱴ ᱦᱟᱣᱩᱥ, ᱢᱚᱥᱟᱬᱟᱥᱳᱲ, ᱯᱳᱥᱴ ᱵᱷᱟᱞᱤᱭᱟᱰᱤᱦᱟ, ᱵᱷᱟᱭᱟ ᱪᱤᱛᱨᱚᱰᱟ, ᱢᱚᱭᱩᱨᱵᱷᱚᱸᱡᱽ, ᱳᱰᱤᱥᱟ᱾ ᱟᱨ ᱢᱤᱫᱴᱮᱱ ᱱᱚᱰᱮ ᱢᱟᱨᱟᱝ ᱢᱚᱥᱛᱤ ᱢᱤᱥᱛᱨᱤ ᱢᱮᱱᱟᱭ ᱛᱟᱵᱚᱣᱟ᱾ ᱧᱩᱛᱩᱢ ᱞᱟᱹᱭ ᱵᱤᱱ᱾ ᱡᱟᱶᱟᱭ᱾ ᱡᱟᱶᱟᱭ᱾ ᱪᱤᱞᱤ ᱡᱟᱶᱟᱭ? ᱜᱩᱰᱩ ᱡᱟᱶᱟᱭ᱾ ᱡᱟᱶᱟᱭ ᱱᱟ ᱢᱮᱛᱟᱜ ᱜᱮ᱾ ᱪᱚᱯᱮ ᱛᱟᱵᱟ ᱱᱚᱣᱟ, ᱱᱚᱰᱮ ᱫᱚ ᱱᱟᱜ ᱱᱚᱣᱟ ᱞᱮᱵᱮᱫᱟᱜ᱾ ᱢᱟᱥᱮ ᱵᱟᱹᱵᱩ, ᱱᱚᱝᱠᱟ ᱛᱮ ᱦᱤᱡᱩᱜ ᱯᱮ, ᱱᱚᱝᱠᱟ ᱛᱟᱲᱟᱢ ᱟᱹᱜᱩᱭ ᱯᱮ᱾ ᱪᱮᱫ ᱞᱮᱠᱟ ᱵᱩᱡᱷᱟᱹᱜ ᱠᱟᱱᱟ? ᱱᱚᱝᱠᱟ ᱛᱟᱲᱟᱢ ᱠᱚ ᱜᱤᱫᱽᱨᱟᱹ ᱟᱹᱰᱤ ᱠᱚᱲᱟ ᱵᱟ ᱥᱮ? ᱱᱩᱠᱩ ᱜᱤᱫᱽᱨᱟᱹ ᱠᱚ ᱛᱟᱲᱟᱢ ᱠᱟᱜᱼᱟ ᱱᱚᱝᱠᱟᱛᱮ᱾ ᱢᱟᱱᱮ ᱱᱩᱠᱩ, ᱢᱟᱱᱮ ᱱᱤᱛ ᱠᱷᱚᱱ ᱜᱮ ᱧᱮᱞ ᱢᱮ, ᱱᱟᱣᱟ ᱛᱚᱨᱟ ᱪᱮᱫ ᱞᱮᱠᱟ ᱫᱚᱯ ᱫᱩᱯ ᱪᱮᱫ ᱦᱚᱸ ᱵᱟᱝ ᱥᱟᱰᱮ ᱠᱟᱱᱟ᱾ ᱵᱟᱥ, ᱵᱟᱥ, ᱥᱟᱫᱚᱢ ᱛᱟᱲᱟᱢ ᱠᱟᱜ ᱞᱮᱠᱟ ᱟᱸᱡᱚᱢ ᱦᱚᱪᱚ ᱠᱮᱫ ᱠᱚᱣᱟ᱾ ᱱᱟᱛᱮ ᱨᱮ ᱟᱨᱦᱚᱸ ᱵᱟᱨᱭᱟ ᱠᱚ ᱫᱚᱦᱚ ᱟᱠᱟᱫ, ᱱᱟᱹᱠᱤᱱ ᱢᱟᱨᱟᱝ ᱢᱟᱨᱟᱝ ᱠᱤᱱ᱾ ᱦᱮᱸ, ᱡᱚᱦᱟᱨ ᱜᱮ ᱥᱟᱱᱟᱢ ᱠᱚ᱾ ᱱᱚᱜᱼᱚᱭ ᱟᱨᱦᱚᱸ ᱵᱟᱨᱭᱟ ᱰᱤᱡᱮ ᱢᱮᱱᱟᱜ ᱟᱠᱟᱫ ᱛᱟᱞᱮᱭᱟ᱾ ᱱᱚᱣᱟ ᱫᱚ 30 ᱠᱤᱞᱳ, ᱦᱟᱱᱟ ᱱᱚᱣᱟ ᱫᱚ 40 ᱠᱤᱞᱳ, ᱦᱟᱱᱟ 30 ᱠᱤᱞᱳ᱾ ᱟᱨᱦᱚᱸ ᱚᱱᱠᱟ ᱜᱮ ᱡᱩᱫᱤ ᱡᱳᱜᱟᱡᱳᱜᱽ ᱛᱟᱵᱚᱱ ᱯᱮ, ᱟᱨᱦᱚᱸ ᱪᱮᱭᱟᱨ ᱦᱚᱸ ᱥᱟᱯᱷᱤᱥᱤᱭᱮᱱᱴ ᱢᱮᱱᱟᱜ ᱛᱟᱞᱮᱭᱟ, ᱥᱟᱣᱩᱱᱰ ᱴᱷᱮᱱ ᱠᱷᱚᱱ ᱦᱚᱸ ᱢᱮᱱᱟᱜ ᱛᱟᱞᱮᱭᱟ, ᱜᱮᱴ ᱦᱚᱸ ᱢᱮᱱᱟᱜ ᱛᱟᱞᱮᱭᱟ᱾ ᱟᱨ ᱡᱩᱫᱤ ᱚᱠᱚᱭ ᱠᱚᱵᱚ ᱢᱚᱱᱮᱭᱮᱫ ᱠᱷᱟᱱ ᱫᱚ ᱢᱤᱫᱴᱮᱱ ᱡᱟᱭᱜᱟ ᱠᱷᱚᱱ ᱜᱮ ᱡᱚᱛᱚᱱᱟᱜ ᱵᱚ ᱧᱟᱢ ᱫᱟᱲᱮᱭᱟᱜᱼᱟ, ᱪᱮᱫᱟᱜ ᱦᱟᱱᱛᱮ ᱱᱟᱛᱮ ᱵᱚ ᱫᱟᱹᱲᱟ? ᱡᱳᱜᱟᱡᱳᱜᱽ ᱛᱟᱵᱚᱱ ᱯᱮ ᱱᱟᱦᱟᱜ ᱫᱮᱵᱟ ᱴᱮᱱᱴ ᱦᱟᱣᱩᱥ, ᱢᱚᱥᱟᱬᱟᱥᱳᱲ᱾